ᱱᱤᱛᱚᱜ ᱱᱚᱣᱟ ᱱᱚᱝᱠᱟ ᱜᱷᱤᱱᱟᱹ ᱚᱠᱟ ᱞᱮᱠᱟ ᱤᱧᱟᱹᱜ ᱠᱟᱛᱷᱟ ᱵᱟᱝ ᱜᱮ ᱞᱟᱹᱭ ᱠᱚᱜᱼᱟ᱾ ᱥᱟᱹᱲᱤ ᱦᱤᱥᱟᱹᱵ ᱨᱮ ᱨᱩ ᱢᱮᱱᱠᱷᱟᱱ ᱥᱟᱹᱲᱤ ᱢᱟᱯᱮ ᱵᱟᱲᱟᱭ ᱜᱮᱭᱟ, ᱟᱵᱚ ᱪᱮᱫ ᱥᱟᱹᱲᱤ ᱵᱚᱱ ᱵᱟᱸᱫᱮᱭᱮᱫᱼᱟ ᱟᱵᱚ ᱱᱚᱣᱟ ᱴᱚᱞᱟ ᱯᱟᱲᱟ ᱠᱚᱨᱮ, ᱚᱱᱟ ᱥᱟᱹᱲᱤ ᱦᱤᱥᱟᱹᱵ ᱨᱮ ᱨᱩ, ᱚᱱᱟ ᱦᱤᱥᱟᱹᱵ ᱨᱮ ᱚᱨᱡᱚ ᱫᱚ ᱧᱟᱢᱚᱜᱼᱟ᱾ ᱟᱨ ᱵᱟᱲᱟᱭ ᱫᱚ ᱢᱮᱱᱟᱜ ᱜᱮᱭᱟ᱾ ᱯᱷᱩᱠᱤᱨ ᱵᱚᱭᱦᱟ, ᱟᱹᱵᱤᱱ ᱠᱟᱹᱴᱤᱡ ᱵᱤᱱ ᱞᱟᱹᱭ ᱩᱰᱤᱭᱟ ᱠᱚᱣᱟ, ᱛᱤᱱᱟᱹᱜ ᱯᱷᱟᱨᱟᱠ ᱢᱮᱱᱟᱜᱼᱟ ᱛᱟᱵᱚᱱ ᱞᱟᱜᱽᱲᱮ ᱮᱱᱮᱡ ᱨᱮ? ᱞᱟᱜᱽᱲᱮ ᱫᱚ ᱯᱷᱟᱨᱟᱠ ᱢᱮᱱᱟᱜ ᱫᱚ᱾ ᱚᱱᱟ ᱠᱚᱫᱚ ᱞᱟᱝ ᱧᱮᱞ ᱠᱚ ᱢᱮᱱᱟᱜᱼᱟ᱾ ᱤᱭᱟᱹ ᱨᱮ ᱥᱮᱵᱚᱜᱼᱟ ᱪᱮ ᱵᱟᱝ? ᱯᱷᱟᱭᱤᱞ ᱨᱮ ᱥᱮᱵᱚᱜᱼᱟ ᱪᱮ ᱵᱟᱝ? ᱥᱮᱵᱚᱜᱼᱟ᱾ ᱛᱟᱭᱚᱢ ᱛᱮᱦᱚᱸ ᱥᱮᱵᱚᱜᱼᱟ᱾ ᱡᱚᱛᱚ ᱜᱮᱵᱚ ᱵᱟᱲᱟᱭ ᱜᱮᱭᱟ, ᱜᱟᱹᱰᱤ ᱰᱟᱹᱦᱤ ᱵᱟᱨᱭᱟ ᱜᱚᱰᱟ ᱨᱮ ᱵᱚᱞ ᱮᱱᱮᱡ ᱦᱩᱭᱩᱜᱼᱟ᱾ ᱛᱮᱦᱮᱧ ᱫᱚ ᱢᱮᱱ ᱞᱮᱠᱷᱟᱱ ᱢᱩᱪᱟᱹᱫ ᱫᱤᱱ ᱠᱟᱱᱟ᱾ ᱨᱟᱹᱥᱠᱟᱹ ᱦᱟᱴ ᱱᱚᱜᱼᱚ ᱱᱚᱣᱟ ᱨᱮ ᱢᱮᱱ ᱞᱮᱠᱷᱟᱱ ᱢᱩᱪᱟᱹᱫ ᱮᱱᱮᱡ ᱠᱟᱱᱟ᱾ ᱡᱚᱛᱚ ᱜᱮᱵᱚᱱ ᱧᱮᱞᱟ᱾ ᱥᱤᱭᱟᱹ ᱫᱩᱱᱤᱭᱟᱹ ᱵᱟᱝ ᱜᱮ, ᱠᱷᱮᱞᱟ ᱡᱷᱟᱢᱮᱞᱟ ᱵᱟᱝ ᱜᱮ, ᱜᱚᱞ ᱜᱚᱯᱚᱞ ᱢᱮᱱᱟᱜ ᱜᱮᱭᱟ᱾ ᱟᱢ ᱥᱤᱭᱟᱹ ᱫᱩᱱᱤᱭᱟᱹ ᱵᱟᱝ ᱜᱮ, ᱠᱷᱮᱞᱟ ᱡᱷᱟᱢᱮᱞᱟ ᱵᱟᱝ ᱜᱮ, ᱟᱢ ᱵᱟᱠᱷᱟᱱ ᱤᱧ ᱫᱟᱲᱮ ᱦᱟᱨᱟᱣ ᱫᱚ ᱢᱮᱱᱟᱜ ᱜᱮᱭᱟ, ᱟᱞᱚ ᱵᱚ ᱟᱹᱲᱤᱥᱚᱜ ᱢᱟ᱾ ᱱᱚᱣᱟ ᱜᱮ, ᱱᱚᱣᱟ ᱜᱮ ᱱᱚᱣᱟ ᱢᱩᱪᱟᱹᱫ ᱮᱱᱮᱡ ᱠᱟᱱᱟ᱾ ᱦᱟᱱᱛᱮ ᱱᱟᱛᱮ ᱠᱷᱚᱱ ᱵᱟᱝ ᱧᱮᱞ ᱵᱟᱲᱟ ᱠᱟᱛᱮ ᱟᱨ ᱠᱩᱲᱤ ᱵᱷᱩᱛ ᱯᱟᱦᱴᱟ ᱠᱷᱚᱱ ᱠᱚᱲᱟ ᱵᱚᱭᱦᱟ ᱟᱹᱰᱤ ᱜᱟᱱ ᱠᱚᱲᱟ ᱯᱮ ᱠᱮᱯᱪᱟᱨ ᱟᱠᱟᱫ, ᱠᱟᱹᱴᱤᱡ ᱠᱩᱲᱤ ᱵᱷᱩᱛ ᱠᱚ ᱠᱟᱹᱴᱤᱡ ᱯᱮ ᱟᱲᱟᱜ ᱧᱚᱜ ᱟᱠᱚᱣᱟ᱾ ᱪᱮᱛᱟᱱ ᱴᱚᱞᱟ, ᱪᱮᱛᱟᱱ ᱴᱚᱞᱟ ᱜᱳᱞᱠᱤ ᱥᱩᱨ, ᱜᱳᱞᱠᱤ ᱠᱷᱚᱱ ᱡᱚᱡᱚᱢ ᱯᱟᱦᱴᱟ, ᱜᱷᱟᱨᱟᱡᱽ ᱯᱟᱦᱴᱟ, ᱠᱚᱲᱟ ᱵᱚᱭᱦᱟ ᱠᱚ ᱟᱹᱰᱤ ᱜᱟᱱ ᱯᱮ ᱧᱮᱞᱚᱜ ᱠᱟᱱᱟ, ᱠᱟᱹᱴᱤᱡ ᱜᱟᱱ ᱯᱮ ᱥᱟᱦᱟ ᱧᱚᱜᱚᱜᱼᱟ ᱟᱨ ᱵᱚᱞ ᱮᱱᱮᱡ ᱪᱟᱵᱟᱭᱮᱱᱟ᱾ ᱟᱪᱪᱷᱟ, ᱥᱩᱠᱮᱱ ᱵᱚᱭᱦᱟ, ᱱᱚᱣᱟ ᱨᱮᱱᱟᱜ ᱚᱠᱚᱭ ᱵᱤᱱ ᱫᱟᱲᱮᱭᱮᱱᱟ, ᱪᱤᱠᱟᱹ ᱦᱟᱨᱟᱣᱮᱱᱟ ᱵᱚᱞ ᱨᱮ? ᱮᱱᱮᱡ ᱵᱷᱤᱛᱤᱨ ᱨᱮ ᱚᱱᱟᱢ ᱞᱟᱹᱭᱟ᱾ ᱚᱠᱛᱚ ᱵᱟᱨᱟᱵᱟᱨᱤᱭᱮᱱᱟ ᱱᱤᱛᱚᱜ ᱫᱚ᱾ ᱦᱚᱸ᱾ ᱥᱚᱢᱟᱱ ᱜᱮ ᱵᱟᱠᱚ ᱫᱚᱦᱚ ᱠᱟᱱᱟ᱾ ᱪᱷᱩᱴᱟᱹᱣ ᱠᱟᱱᱟ ᱠᱩᱨᱩᱢᱩᱴᱩ᱾ ᱮᱱᱠᱷᱟᱱ ᱱᱚᱣᱟ ᱫᱚ, ᱱᱚᱣᱟ ᱫᱚ ᱜᱚᱰᱟ ᱨᱮ ᱦᱩᱭᱩᱜᱼᱟ ᱪᱮ ᱵᱟᱝ? ᱟᱪᱪᱷᱟ, ᱟᱞᱮ ᱨᱩᱥᱤᱠᱟ᱾ ᱰᱟᱣᱩᱱ ᱧᱚᱜ ᱨᱮᱜᱮ ᱠᱷᱮᱞ ᱯᱮ, ᱛᱟᱞᱟ ᱨᱮ᱾ ᱯᱩᱠᱷᱩᱨᱤᱭᱟᱹ, ᱯᱩᱠᱷᱩᱨᱤᱭᱟᱹ ᱠᱚ ᱧᱮᱞ ᱠᱮᱜᱼᱟ, ᱟᱹᱰᱤ ᱞᱚᱜᱚᱱ ᱠᱚ ᱥᱮᱴᱮᱨ ᱞᱮᱠᱷᱟᱱ ᱮᱱᱟᱝ ᱠᱚ ᱦᱚᱦᱚ ᱟᱹᱫᱤᱧ, ᱵᱷᱟᱜᱟ ᱪᱟᱵᱟᱭᱮᱱᱟ᱾ ᱵᱟᱵᱟ, ᱫᱟᱭᱟ, ᱫᱟᱭᱟ᱾ ᱨᱟᱹᱥᱤᱠᱟ ᱦᱮᱢᱵᱨᱚᱢ, thank you. ᱞᱟᱜᱽᱬᱮ ᱮᱱᱮᱡ ᱨᱩᱥᱤᱠᱟ ᱥᱮ ᱟᱹᱛᱩ ᱯᱩᱠᱷᱩᱨᱤᱭᱟᱹ, ᱟᱹᱛᱩ ᱯᱩᱠᱷᱩᱨᱤᱭᱟᱹ ᱥᱮᱠᱨᱮᱴᱟᱨᱤ ᱜᱮ ᱟᱨᱚ ᱢᱮᱱᱟᱜ ᱵᱟᱨ ᱵᱟᱨ᱾ ᱟᱹᱰᱤ ᱞᱚᱜᱚᱱ ᱵᱮᱱ ᱥᱮᱴᱮᱨᱚᱜᱼᱟ, ᱪᱤᱠᱟᱹᱛᱮ ᱵᱟᱹᱭ ᱵᱟᱹᱭ ᱛᱮ ᱡᱚᱛᱚ ᱦᱤᱡᱩᱜ ᱩᱛᱟᱹᱨᱚᱜ ᱠᱟᱱᱟ᱾ ᱪᱤᱠᱟᱹᱛᱮ ᱟᱹᱭᱩᱵ ᱩᱛᱟᱹᱨᱚᱜ ᱠᱟᱱᱟ ᱪᱮ? ᱟᱨ ᱵᱟᱠᱷᱟᱱ ᱦᱚᱲ ᱠᱚ ᱨᱩᱣᱟᱹᱲ ᱦᱤᱡᱩᱜ ᱠᱟᱱᱟ᱾ ᱯᱷᱟᱥᱴ ᱴᱟᱭᱤᱢ᱾ ᱟᱨᱮ᱾ ᱥᱟᱥᱟᱝ ᱡᱟᱹᱨᱥᱤ ᱫᱚ ᱛᱤᱨᱤᱝ ᱵᱞᱚᱠ, ᱚᱱᱟ ᱠᱚ ᱟᱨ ᱢᱤᱫᱴᱟᱝ ᱠᱟᱞᱟᱨ ᱫᱚ ᱨᱟᱭᱨᱚᱝᱯᱩᱨ ᱪᱮᱫ ᱠᱚ ᱞᱟᱹᱭ ᱜᱮᱭᱟ? ᱱᱚᱣᱟ ᱵᱟᱱᱟᱨ ᱴᱤᱢ ᱫᱚ ᱜᱚᱰᱟ ᱨᱮᱜᱮ ᱦᱩᱭᱩᱜᱼᱟ᱾ ᱯᱷᱟᱣᱩᱞ ᱠᱟᱱᱟ ᱪᱮ? ᱯᱷᱟᱣᱩᱞ ᱠᱟᱱᱟ ᱯᱮ᱾ ᱯᱷᱟᱣᱩᱞ᱾ ᱦᱚᱸ᱾ ᱚᱯᱟᱨᱮᱴᱚᱨ ᱜᱚᱢᱠᱮ ᱚᱠᱟ ᱨᱮ ᱢᱮᱱᱟᱜ ᱵᱤᱱᱟ? ᱞᱚᱜᱚᱱ ᱱᱚᱰᱮ ᱵᱤᱱ ᱦᱤᱡᱩᱜᱼᱟ᱾ ᱪᱤᱠᱟᱹᱛᱮ ᱞᱟᱭᱤᱱ ᱱᱚᱰᱮ ᱵᱟᱭ ᱯᱷᱤᱴᱤᱝ ᱟᱠᱟᱱᱟ᱾ ᱟᱹᱵᱤᱱ ᱱᱚᱰᱮ ᱯᱷᱤᱴᱤᱝ ᱦᱚᱴᱚ ᱠᱟᱜᱼᱟ᱾ ᱦᱚᱸ᱾ ᱟᱯᱮ ᱫᱚ ᱚᱠᱟᱨᱮᱱ? ᱟᱯᱮ ᱫᱚ ᱚᱠᱟᱨᱮᱱ? ᱮᱱᱮᱡ ᱪᱟᱵᱟ ᱥᱟᱶᱛᱮ ᱨᱟᱭᱨᱚᱝᱯᱩᱨ, ᱜᱚᱨᱩᱢᱚᱦᱤᱥᱟᱱᱤ, ᱦᱮᱸ ᱥᱮ? ᱡᱩᱫᱤ ᱫᱷᱚᱨᱚ ᱚᱱᱟ ᱠᱚ ᱯᱮᱱᱟᱞᱴᱤ ᱠᱚ ᱦᱤᱡᱩᱜ ᱦᱩᱭᱩᱜᱼᱟ᱾ ᱱᱩᱠᱩ ᱥᱟᱥᱟᱝ ᱦᱮᱸᱫᱮ ᱢᱮᱥᱟ ᱡᱟᱹᱨᱥᱤ, ᱱᱩᱠᱩ ᱫᱚ ᱦᱟᱸᱜ ᱱᱚᱣᱟ ᱟᱵᱚ ᱛᱤᱨᱤᱝ ᱨᱤᱱ ᱠᱟᱱᱟ ᱠᱚ, ᱛᱤᱨᱤᱝ ᱵᱞᱚᱠ᱾ ᱟᱨ ᱡᱟᱦᱟᱸ ᱱᱩᱠᱩ ᱛᱟᱵᱚᱱ ᱟᱨ ᱢᱤᱫᱴᱟᱝ ᱠᱚᱞᱚᱨ, ᱱᱩᱠᱩ ᱫᱚ ᱤᱭᱟᱹ ᱜᱚᱨᱩᱢᱚᱦᱤᱥᱟᱱᱤ, ᱨᱟᱭᱨᱚᱝᱯᱩᱨ᱾ ᱞᱟᱜᱽᱲᱮ ᱮᱱᱮᱡ ᱨᱩ ᱨᱩᱥᱤᱠᱟ ᱯᱩᱠᱷᱩᱨᱤᱭᱟᱹ, ᱟᱹᱰᱤ ᱞᱚᱜᱚᱱ ᱱᱚᱰᱮ ᱵᱤᱱ ᱥᱮᱴᱮᱨᱚᱜᱼᱟ᱾ ᱟᱨ ᱟᱹᱵᱤᱱ ᱨᱮᱱ ᱵᱟᱡᱽ ᱵᱟᱡᱽᱱᱟ ᱟᱹᱜᱩ ᱠᱟᱛᱮ, ᱪᱮᱠᱟᱛᱮ ᱥᱤᱧ ᱪᱟᱸᱫᱚ ᱦᱟᱹᱥᱩᱨ ᱮᱱᱟ, ᱧᱤᱫᱟᱹ ᱪᱟᱸᱫᱚ ᱨᱟᱠᱟᱵ ᱮᱱᱟ᱾ ᱟᱹᱰᱤ ᱞᱚᱜᱚᱱ ᱜᱚᱞ ᱜᱚᱯᱚᱞ ᱵᱟᱝ ᱜᱮ ᱦᱩᱭ ᱟᱠᱟᱱᱟ ᱱᱤᱛᱚᱜ ᱫᱷᱟᱹᱵᱤᱡ ᱛᱮ, ᱟᱹᱣᱨᱤ ᱠᱚ ᱜᱚᱞ ᱜᱚᱯᱚᱞᱚᱜᱼᱟ᱾ ᱯᱩᱠᱷᱩᱨᱤᱭᱟᱹ, ᱟᱹᱰᱤ ᱞᱚᱜᱚᱱ ᱱᱚᱰᱮ ᱵᱤᱱ ᱥᱮᱴᱮᱨᱚᱜᱼᱟ᱾ ᱠᱚᱢᱤᱴᱤ ᱨᱮᱱ ᱟᱹᱵᱤᱱ ᱥᱟᱹᱠᱷᱭᱟᱹᱛ ᱵᱤᱱ ᱫᱚᱦᱚᱭᱟ᱾ ᱟᱹᱵᱤᱱ ᱫᱚ ᱦᱮᱡ ᱩᱛᱟᱹᱨᱚᱜ ᱵᱤᱱ, ᱮᱱᱯᱚᱨ ᱵᱤᱱ ᱦᱮᱡ ᱞᱮᱱ ᱜᱮ ᱵᱟᱝ ᱦᱚᱲ᱾ ᱟᱫᱚ ᱡᱟᱦᱟᱸ ᱛᱤᱱᱟᱹᱜ ᱜᱮ ᱱᱚᱰᱮᱱᱟᱜ ᱯᱮ ᱢᱟᱹᱫᱟᱹᱲᱤᱭᱟᱹ ᱠᱚ, ᱛᱩᱢᱫᱟᱜ ᱴᱟᱢᱟᱠ ᱥᱟᱵ ᱠᱟᱛᱮ ᱦᱤᱡᱩᱜ ᱯᱮ᱾ ᱪᱮᱠᱟᱛᱮ ᱱᱚᱣᱟ ᱨᱮᱱᱟᱜ ᱜᱮᱢ ᱦᱚᱸ ᱪᱟᱵᱟ ᱩᱛᱟᱹᱨᱚᱜ ᱠᱟᱱᱟ᱾ ᱦᱮᱸ ᱥᱮ? ᱞᱟᱜᱽᱬᱮ ᱨᱩ ᱢᱟᱹᱫᱟᱹᱲᱤᱭᱟᱹ ᱨᱩᱥᱤᱠᱟ ᱥᱮᱢᱞᱮᱫ ᱯᱩᱠᱷᱩᱨᱤᱭᱟᱹ ᱥᱮᱠᱨᱮᱴᱟᱨᱤ, ᱟᱹᱵᱤᱱ ᱫᱚ ᱥᱟᱢᱴᱟᱣ ᱵᱤᱱ ᱦᱮᱡ ᱩᱛᱟᱹᱨᱚᱜᱼᱟ ᱥᱴᱮᱡ ᱥᱟᱢᱟᱝ, ᱪᱤᱠᱟᱹᱛᱮ ᱟᱞᱮ ᱨᱟᱹᱥᱠᱟᱹ ᱵᱟᱞᱮ ᱵᱩᱡᱷᱟᱹᱣᱮᱫᱼᱟ᱾ ᱦᱮᱞᱳ, ᱦᱚᱸ, ᱵᱟᱡᱽ ᱵᱟᱡᱽᱱᱟ ᱟᱹᱜᱩ ᱠᱟᱛᱮ ᱱᱚᱰᱮ ᱵᱤᱱ ᱦᱤᱡᱩᱜᱼᱟ᱾ ᱞᱟᱜᱽᱲᱮ ᱨᱮᱱ ᱨᱩᱥᱤᱠᱤᱭᱟᱹ ᱯᱩᱠᱷᱩᱨᱤᱭᱟᱹ, ᱟᱹᱵᱤᱱ ᱱᱚᱰᱮ ᱵᱟᱡᱽ ᱵᱟᱡᱽᱱᱟ ᱟᱹᱜᱩ ᱠᱟᱛᱮ ᱵᱤᱱ ᱦᱤᱡᱩᱜᱼᱟ, ᱟᱹᱵᱤᱱᱟᱜ ᱠᱟᱛᱷᱟ ᱱᱚᱰᱮ ᱞᱮ ᱟᱸᱡᱚᱢ ᱧᱚᱜᱟ᱾ JVC junior boys college ᱠᱚᱲᱟ ᱠᱚᱠᱚ ᱢᱮᱱᱮᱜᱼᱟ, ᱟᱹᱵᱤᱱ ᱱᱚᱰᱮ ᱛᱩᱢᱫᱟᱜ ᱴᱟᱢᱟᱠ ᱟᱹᱜᱩ ᱠᱟᱛᱮ ᱱᱚᱰᱮ ᱠᱟᱹᱴᱤᱡ ᱵᱤᱱ ᱟᱸᱜᱚᱪ ᱧᱚᱜᱟ᱾ ᱟᱨ ᱚᱱᱟ ᱠᱚᱨᱮ ᱠᱷᱚᱱ ᱵᱚ ᱟᱹᱪᱩᱨᱚᱜᱼᱟ᱾ ᱮᱰᱵᱷᱟᱱᱥ᱾ ᱦᱳᱭ, ᱠᱩᱲᱤ ᱵᱷᱩᱛ ᱠᱚᱨᱮ ᱟᱰᱟ᱾ ᱦᱟᱸᱰᱮ ᱠᱷᱚᱱ ᱦᱟᱸᱜ ᱟᱹᱨᱩ ᱧᱚᱜ ᱠᱚᱜ ᱯᱮ᱾ ᱵᱟᱸᱫᱮ ᱠᱚ ᱟᱹᱨᱩᱵ ᱧᱚᱜ ᱠᱚᱯᱮ, ᱵᱟᱸᱫᱮ ᱠᱚ ᱠᱮᱴᱮᱡ ᱠᱚᱯᱮ᱾ ᱤᱭᱟᱹ ᱢᱟᱨᱮ ᱫᱚ ᱮᱦᱚᱵᱚᱜ ᱠᱟᱱᱟ ᱟᱯᱮ ᱞᱟᱹᱜᱤᱫ᱾ ᱟᱞᱮ ᱢᱟᱞᱮ ᱮᱱᱮᱡ ᱠᱮᱫ ᱜᱮᱭᱟ, ᱢᱮᱱᱠᱷᱟᱱ ᱠᱚᱲᱟ ᱦᱚᱯᱚᱱᱟᱜ ᱮᱱᱮᱡ ᱢᱟ ᱦᱩᱭᱮᱱ ᱜᱮᱭᱟ ᱩᱱᱫᱤᱱ, ᱮᱱᱫᱚ ᱢᱮᱱᱠᱷᱟᱱ ᱢᱩᱪᱟᱹᱫ ᱫᱤᱱ ᱠᱟᱱᱟ᱾ ᱟᱯᱮ ᱢᱮᱱᱠᱷᱟᱱ ᱵᱟᱸᱫᱮ ᱯᱟᱹᱴᱤ ᱠᱚ ᱠᱮᱴᱮᱡ ᱠᱚᱯᱮ ᱟᱨ ᱱᱚᱰᱮ ᱦᱚᱸ ᱚᱨᱡᱚ ᱧᱟᱢᱚᱜ ᱜᱮᱭᱟ᱾ ᱚᱠᱚᱭ ᱚᱠᱟ ᱞᱮᱠᱟᱭ ᱮᱱᱮᱡ ᱜᱮᱭᱟ, ᱚᱱᱠᱟ ᱜᱮ ᱦᱟᱸᱜ ᱯᱨᱟᱭᱤᱡᱽ ᱫᱚᱭ ᱧᱟᱢᱟ᱾ ᱚᱱᱟ ᱜᱮ ᱦᱟᱸᱜ ᱢᱮᱱᱟᱜᱼᱟ᱾ ᱵᱟᱸᱫᱮ ᱞᱟᱹᱜᱤᱫ ᱛᱮ ᱦᱟᱸᱜ ᱮᱴᱟᱜ ᱮᱴᱟᱜ ᱵᱚᱱᱟ᱾ ᱥᱚᱵᱤ ᱟᱹᱜᱩ ᱟᱠᱟᱫ ᱵᱚᱱᱟ, ᱟᱵᱚ ᱢᱮᱱ ᱞᱮᱠᱷᱟᱱ ᱵᱷᱤᱛᱟᱹᱨ ᱦᱚᱸ ᱥᱚᱵᱷᱟᱜᱼᱟ ᱟᱨ ᱵᱟᱦᱨᱮ ᱦᱚᱸ ᱥᱚᱵᱷᱟᱜᱼᱟ᱾ ᱥᱚᱱᱤ ᱢᱩᱨᱢᱩ ᱡᱟᱦᱟᱸᱭ ᱟᱹᱜᱩ ᱟᱠᱟᱫ, ᱚᱱᱟ ᱜᱮ ᱦᱟᱸᱜ ᱵᱟᱲᱟᱭ ᱫᱚ ᱦᱩᱭᱩᱜᱼᱟ᱾ ᱢᱮᱱᱠᱷᱟᱱ ᱥᱚᱱᱤ ᱟᱹᱜᱩ ᱟᱠᱟᱫ ᱵᱚᱱᱟ, ᱚᱱᱟ ᱵᱟᱲᱟᱭ ᱟᱵᱚ ᱦᱚᱠᱫᱟᱨ ᱞᱟᱹᱜᱤᱫ ᱱᱚᱰᱮ ᱵᱚᱱ ᱦᱤᱡᱩᱜᱼᱟ᱾ ᱜᱳᱞ ᱠᱮᱜᱼᱟ ᱠᱚ, ᱛᱤᱨᱤᱝ ᱵᱞᱚᱠ ᱨᱤᱱ ᱯᱞᱮᱭᱟᱨ ᱠᱚ ᱜᱳᱞ ᱠᱮᱜᱼᱟ ᱛᱟᱵᱚᱱ᱾ ᱟᱨ ᱱᱩᱠᱩ ᱜᱚᱨᱢᱮᱥᱚᱱᱤ ᱨᱟᱭᱨᱚᱝᱯᱩᱨ ᱱᱩᱠᱩ ᱫᱚ ᱱᱟᱜ ᱠᱚ, ᱱᱩᱠᱩ ᱥᱟᱥᱟᱝ ᱡᱟᱹᱨᱥᱤ ᱠᱚ, ᱱᱩᱠᱩ ᱱᱟᱜ ᱠᱚ ᱜᱳᱞ ᱠᱮᱜᱼᱟ᱾ ᱚᱴᱳᱢᱮᱴᱤᱠ ᱯᱩᱨᱟᱹ ᱡᱩᱢᱚᱜ ᱠᱟᱱᱟ ᱪᱮᱫ ᱞᱮᱠᱟ ᱨᱮ᱾ ᱱᱤᱛᱚᱜ ᱫᱚ ᱱᱚᱣᱟ ᱧᱤᱫᱟᱹ ᱚᱠᱟ ᱞᱮᱠᱟ ᱧᱤᱫᱟᱹ ᱠᱟᱛᱷᱟ ᱦᱚᱸ ᱵᱟᱝ ᱜᱮ ᱞᱟᱹᱭᱚᱜᱼᱟ᱾ ᱯᱷᱩᱴᱵᱚᱞ ᱨᱮᱱᱟᱜ ᱢᱮᱪ ᱠᱟᱱᱟ᱾ ᱵᱟᱝ ᱜᱮ, ᱠᱷᱮᱞᱟ ᱠᱷᱮᱞᱟ ᱵᱟᱝ ᱜᱮ, ᱵᱚᱞ ᱨᱮᱱᱟᱜ ᱠᱟᱛᱷᱟ ᱠᱟᱱᱟ᱾ ᱵᱚᱞ ᱫᱚ ᱵᱷᱩᱞᱟᱹᱜ ᱜᱮᱭᱟ, ᱫᱟᱹᱲ ᱵᱚᱫᱚᱞ ᱯᱮ, ᱞᱟᱜᱟᱣ ᱯᱮ, ᱚᱱᱟ ᱦᱤᱥᱟᱹᱵ ᱚᱨᱡᱚ ᱫᱚᱯᱮ ᱧᱟᱢᱟ᱾ ᱟᱪᱪᱷᱟ, ᱩᱱᱠᱩ ᱞᱟᱹᱭᱟ, ᱟᱪᱪᱷᱟ, ᱞᱮᱥᱞᱤ ᱜᱚᱢᱠᱮ ᱢᱟᱭ ᱦᱩᱥᱤ ᱠᱟᱱ, ᱚᱠᱟ ᱨᱮᱱᱟᱜ ᱦᱩᱥᱤ ᱠᱟᱱᱟ, ᱟᱹᱞᱤᱧ ᱵᱟᱹᱞᱤᱧ ᱟᱸᱡᱚᱢ ᱟᱠᱟᱫᱼᱟ᱾ ᱟᱹᱵᱤᱱ ᱞᱟᱹᱭ ᱵᱤᱱ᱾ ᱦᱚᱸ, ᱩᱱᱠᱩ ᱞᱟᱹᱭᱟ, ᱱᱤᱛᱚᱜ ᱫᱚ ᱢᱤᱫᱴᱟᱝ ᱦᱟᱯ ᱴᱟᱭᱤᱢ ᱪᱟᱵᱟ ᱠᱟᱱᱟ ᱥᱮ? ᱦᱚᱸ, ᱦᱟᱯ ᱴᱟᱭᱤᱢ ᱫᱚ ᱦᱩᱭᱩᱜᱼᱟ᱾ ᱦᱚᱸ᱾ ᱦᱟᱯ ᱴᱟᱭᱤᱢ ᱫᱚ ᱪᱟᱵᱟ ᱟᱠᱟᱱᱟ ᱛᱚᱵᱮ᱾ ᱦᱟᱴᱟᱜ ᱠᱟᱱᱟᱢ, ᱦᱟᱴᱟᱜ ᱟᱢ, ᱜᱟᱹᱰᱭᱟᱹ ᱨᱮᱢ ᱯᱷᱮᱰᱟᱜᱼᱟ, ᱵᱚᱞ ᱫᱚ ᱜᱩᱲᱫᱟᱹᱜ ᱜᱮᱭᱟ ᱵᱷᱟᱹᱭ᱾ ᱱᱤᱛᱚᱜ ᱫᱚ ᱱᱚᱝᱠᱟ ᱜᱤᱫᱽᱨᱟᱹ ᱚᱠᱟ ᱞᱮᱠᱟ ᱡᱤᱭᱚᱱ᱾ ᱦᱚᱸ᱾ ᱦᱟᱴᱟᱜ ᱠᱟᱱᱟᱢ, ᱦᱟᱴᱟᱜ ᱟᱢ, ᱠᱷᱩᱸᱴᱟᱹᱜ ᱠᱟᱱᱟᱢ, ᱠᱩᱲᱟᱹᱜ ᱟᱢ᱾ ᱜᱤᱫᱽᱨᱟᱹ ᱠᱟᱛᱷᱟ ᱵᱟᱝ ᱞᱟᱹᱭ ᱠᱚᱣᱟ᱾ ᱱᱤᱛᱚᱜ ᱫᱚ ᱱᱚᱝᱠᱟ ᱜᱤᱫᱽᱨᱟᱹ ᱚᱠᱟ ᱞᱮᱠᱟ᱾ ᱟᱹᱰᱤ ᱥᱟᱹᱨᱤ ᱠᱟᱛᱷᱟ ᱵᱤᱱ ᱢᱮᱱ ᱠᱮᱜᱼᱟ᱾ ᱚᱱᱟ ᱫᱚ ᱞᱟᱲᱟᱣ ᱠᱷᱟᱱᱮᱢ ᱞᱟᱲᱟᱣ ᱜᱮᱭᱟ ᱟᱨ ᱠᱷᱟᱴᱟᱣ ᱠᱷᱟᱱᱮᱢ ᱠᱷᱟᱴᱟᱣ ᱜᱮᱭᱟ᱾ ᱦᱚᱸ, ᱵᱚᱞ ᱫᱚ ᱵᱟᱦᱨᱮ ᱥᱮᱫ ᱨᱮ ᱫᱟᱹᱲ ᱟᱠᱟᱫ ᱛᱟᱵᱚᱱ᱾ ᱨᱩᱥᱤᱠᱟ, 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 ᱵᱟᱨ ᱵᱟᱹᱞᱤᱧ ᱧᱮᱞᱮᱫ ᱵᱮᱱᱟ, ᱵᱟᱹᱵᱤᱱ ᱧᱮᱞᱚᱜ ᱠᱟᱱᱟ ᱱᱤᱛᱚᱜ ᱫᱷᱟᱹᱨᱤᱡ ᱦᱚᱸ᱾ ᱦᱮᱡ ᱠᱟᱛᱮ ᱟᱹᱵᱤᱱ ᱵᱤᱱ ᱧᱮᱞ ᱩᱛᱟᱹᱨᱟ ᱟᱹᱵᱤᱱᱟᱜ᱾ ᱪᱤᱠᱟᱹᱛᱮ ᱱᱤᱛᱚᱜ ᱫᱷᱟᱹᱨᱤᱡ ᱵᱟᱹᱵᱤᱱ ᱥᱮᱴᱮᱨᱚᱜ ᱠᱟᱱᱟ? 5 ᱵᱟᱡᱮ ᱥᱟᱶ ᱛᱮᱢᱟ ᱦᱮᱡ ᱢᱟᱵᱤᱱ ᱦᱮᱡ ᱮᱱ ᱜᱮᱭᱟ, ᱪᱤᱠᱟᱹ ᱥᱮᱴᱮᱨ ᱩᱛᱟᱹᱨᱚᱜ ᱵᱤᱱ᱾ ᱪᱤᱠᱟᱹᱛᱮ ᱟᱹᱵᱤᱱᱟᱜ ᱥᱚᱢᱚᱭ ᱦᱚᱸ ᱦᱩᱭ ᱩᱛᱟᱹᱨᱚᱜ ᱠᱟᱱᱟ ᱟᱨ ᱦᱩᱭ ᱩᱛᱟᱹᱨᱚᱜ ᱠᱟᱱᱟ ᱟᱨ ᱮᱱᱮᱡ ᱪᱟᱵᱟᱜ ᱞᱟᱹᱜᱤᱫ᱾ ᱦᱚᱸ, ᱟᱹᱛᱩ ᱯᱩᱠᱷᱨᱤ᱾ ᱦᱚᱸ᱾ ᱨᱩᱨᱩ ᱨᱩᱥᱤᱠᱤᱭᱟᱹ ᱞᱟᱜᱽᱲᱮ ᱮᱱᱮᱡ᱾ ᱟᱹᱞᱤᱧᱟᱜ ᱟᱲᱟᱝ ᱡᱚᱠᱷᱚᱱ ᱟᱹᱵᱤᱱᱟᱜ ᱞᱩᱛᱩᱨ ᱨᱮ ᱛᱟᱨᱠᱚᱜ ᱠᱟᱱᱟ, ᱟᱹᱰᱤ ᱩᱥᱟᱹᱨᱟ ᱥᱟᱺᱦᱤᱡ ᱱᱚᱰᱮ ᱮᱱᱮᱡ ᱥᱟᱢᱟᱝ ᱠᱚᱨᱮ ᱟᱹᱜᱩᱭᱟ ᱛᱩᱢᱫᱟᱜ ᱴᱟᱢᱟᱠ᱾ ᱦᱚᱸ᱾ ᱟᱪᱪᱷᱟ, ᱜᱚᱢᱠᱮ ᱵᱟᱹᱵᱩ, ᱟᱹᱵᱤᱱ ᱛᱟᱞᱟᱝ ᱞᱟᱹᱭ ᱵᱤᱱ ᱥᱮ, ᱚᱠᱚᱭ ᱱᱤᱭᱟᱹ ᱫᱷᱟᱣ ᱠᱚ ᱜᱳᱞ ᱟᱠᱟᱫᱼᱟ? ᱧᱮᱞ ᱧᱮᱞ ᱛᱮᱜᱮ ᱛᱟᱵᱚᱱ ᱟᱨ ᱢᱤᱫᱴᱟᱝ ᱱᱟᱦᱟᱜ ᱠᱚ ᱜᱳᱞ ᱠᱮᱜᱼᱟ ᱟᱵᱚ ᱛᱤᱨᱤᱝ ᱵᱞᱚᱠ ᱨᱮᱱ᱾ 2 ᱜᱳᱞ ᱛᱮᱠᱚ ᱢᱟᱲᱟᱝ ᱜᱚᱫ ᱟᱠᱟᱱᱟ ᱛᱟᱵᱚᱱ ᱟᱵᱚ ᱛᱤᱨᱤᱝ ᱵᱞᱚᱠ ᱨᱮᱱ ᱱᱩᱠᱩ 40 ᱯᱞᱟᱥ ᱯᱞᱮᱭᱟᱨ ᱠᱚ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱴᱤᱢ ᱤᱱᱰᱤᱭᱟ ᱠᱚᱲᱟ ᱠᱚᱫᱚ ᱪᱟᱸᱫᱚ ᱨᱟᱠᱟᱵ ᱢᱮᱱᱟᱜ ᱠᱚᱣᱟ, ᱪᱟᱸᱫᱚ ᱨᱟᱠᱟᱵ ᱯᱟᱦᱴᱟ ᱨᱮ᱾ ᱟᱨ ᱴᱤᱢ ᱤᱱᱰᱤᱭᱟ ᱱᱟᱦᱟᱜ ᱛᱟᱠᱚ ᱧᱩᱛᱩᱢ, ᱴᱤᱢ ᱧᱩᱛᱩᱢ ᱫᱚ ᱱᱟᱦᱟᱜ ᱴᱤᱢ ᱤᱱᱰᱤᱭᱟ᱾ ᱪᱟᱸᱫᱚ ᱨᱟᱠᱟᱵ, ᱨᱮᱞ ᱯᱟᱦᱴᱟ ᱥᱮᱫ ᱨᱟᱠᱟᱵ ᱠᱟᱱᱟ᱾ ᱦᱮᱸ᱾ ᱡᱮᱞᱮᱠᱟ ᱴᱤᱢ ᱤᱱᱰᱤᱭᱟ ᱠᱚᱲᱟ ᱫᱚ ᱪᱟᱸᱫᱚ ᱨᱟᱠᱟᱵ ᱯᱟᱦᱴᱟ ᱨᱮ ᱢᱮᱱᱟᱜ ᱠᱚᱣᱟ᱾ ᱱᱚᱣᱟ ᱵᱚᱞ ᱞᱤᱧ ᱜᱟᱛᱮᱜ ᱠᱟᱱᱟ ᱵᱷᱟᱹᱭ, ᱵᱚᱞ ᱫᱚ ᱜᱩᱞᱟᱹᱢ ᱜᱮᱭᱟ, ᱵᱚᱞ ᱫᱚ ᱫᱟᱹᱲ ᱢᱟ᱾ ᱠᱩᱴᱟᱹ ᱨᱮᱠᱚ ᱠᱩᱲᱟᱹᱭᱚᱜᱼᱟ ᱟᱨ ᱵᱟᱝᱠᱷᱟᱱ ᱫᱚ ᱢᱮᱱᱟᱜᱼᱟ᱾ ᱧᱮᱞ ᱧᱮᱞ ᱛᱮᱜᱮ ᱛᱟᱵᱚᱱ ᱴᱟᱭᱤᱢ ᱠᱚ ᱦᱩᱭ ᱪᱟᱵᱟ ᱩᱛᱟᱹᱨ ᱮᱱᱟ ᱟᱨ ᱱᱤᱛᱚᱜ, ᱦᱮᱸ ᱥᱮ, 2 ᱜᱳᱞ ᱛᱮ ᱱᱟᱦᱟᱜ ᱮ ᱫᱟᱲᱮᱭᱮᱱᱟ ᱴᱤᱢ ᱤᱱᱰᱤᱭᱟ, ᱟᱵᱚ ᱛᱤᱨᱤᱝ ᱵᱞᱚᱠ ᱯᱞᱮᱭᱟᱨ ᱠᱚ᱾ ᱟᱨ ᱱᱩᱠᱩ ᱡᱟᱦᱟᱸ ᱱᱤᱛᱚᱜ ᱯᱮ ᱧᱮᱞᱮᱫ ᱠᱚ ᱛᱟᱵᱚᱱ, ᱱᱩᱠᱩ ᱫᱚ ᱱᱟᱦᱟᱜ ᱡᱟᱦᱟᱸ ᱪᱮ ᱜᱚᱨᱢᱮᱥᱟᱹᱬᱤ ᱨᱟᱭᱨᱚᱝᱯᱩᱨ ᱴᱤᱢ ᱠᱟᱱᱟ ᱠᱚ᱾ ᱱᱚᱜᱼᱚ ᱱᱚᱝᱠᱟ ᱫᱟᱲᱮᱭᱮᱱᱟ ᱠᱚ ᱟᱵᱚ ᱛᱤᱨᱤᱝ ᱵᱞᱚᱠ ᱨᱮᱱ᱾ ᱟᱞᱮ ᱞᱮ ᱪᱟᱞᱟᱜ ᱠᱟᱱᱟ ᱡᱮᱵᱤᱥᱤ ᱡᱩᱱᱤᱭᱚᱨ ᱵᱚᱭᱮᱡᱽ ᱠᱞᱟᱵᱽ ᱠᱚᱲᱟ ᱠᱚ, ᱚᱸᱰᱮ ᱜᱮ ᱱᱟᱜ ᱯᱨᱟᱭᱤᱡᱽ ᱞᱮ ᱮᱢᱟ ᱵᱮᱱᱟ᱾ ᱟᱨ ᱱᱤᱛᱚᱜ ᱞᱟᱜᱽᱲᱮ ᱨᱮ ᱯᱩᱠᱷᱨᱤᱭᱟᱹ, ᱞᱟᱜᱽᱲᱮ ᱨᱮ ᱯᱩᱠᱷᱨᱤ ᱨᱮ ᱚᱠᱟᱨᱮ ᱢᱮᱱᱟᱜ ᱢᱮᱭᱟ? ᱟᱹᱰᱤ ᱞᱚᱜᱚᱱ ᱛᱮ ᱛᱩᱢᱫᱟᱜ ᱴᱟᱢᱟᱠ ᱱᱚᱰᱮ ᱯᱮ ᱟᱹᱜᱩᱭᱟ᱾ ᱡᱚᱦᱟᱨ ᱜᱮ᱾ ᱞᱟᱜᱽᱲᱮ ᱨᱮ ᱯᱩᱠᱷᱨᱤᱭᱟᱹ᱾ ᱟᱨ ᱱᱚᱝᱠᱟ ᱮᱱᱮᱡ ᱠᱚᱫᱚ ᱱᱟᱦᱟᱜ ᱪᱟᱵᱟ ᱟᱠᱟᱱᱟ᱾ ᱞᱚᱜᱚᱱ ᱫᱷᱟᱨᱟ ᱱᱚᱰᱮ ᱯᱮ ᱟᱹᱜᱩᱭᱟ᱾ ᱦᱮᱸ, ᱟᱵᱚᱭᱤᱡ ᱠᱚᱲᱟ ᱠᱟᱱᱟᱭ᱾ ᱚᱱᱟ ᱯᱚᱨᱮ ᱱᱟᱦᱟᱜ ᱵᱚ ᱮᱦᱚᱵᱟ᱾ ᱵᱟᱯᱮ ᱴᱷᱤᱠᱟᱹᱧ ᱠᱟᱱᱟ ᱯᱟᱞᱮ᱾ ᱧᱮᱞ ᱞᱮᱠᱚ ᱱᱟᱹᱠᱤᱱ ᱥᱨᱟᱵᱚᱬ ᱛᱟᱹᱠᱤᱱ ᱵᱟᱫᱟᱢ ᱯᱟᱦᱟᱲ ᱟᱹᱰᱤ ᱡᱤᱞᱤᱧ ᱠᱷᱚᱱ ᱠᱤᱱ ᱦᱮᱡ ᱟᱠᱟᱱᱟ᱾ ᱦᱳᱭ, ᱱᱚᱣᱟ ᱠᱩᱥᱱᱤ ᱵᱞᱚᱠ ᱠᱷᱚᱱ ᱱᱚᱣᱟ ᱢᱚᱦᱚᱨᱫᱟ ᱵᱞᱚᱠ ᱱᱟᱦᱟᱜ ᱵᱚ ᱥᱮᱴᱮᱨ ᱟᱠᱟᱱᱟ᱾ ᱦᱳᱭ, ᱦᱳᱭ, ᱦᱳᱭ᱾ ᱟᱹᱰᱤ ᱱᱟᱯᱟᱭ ᱜᱮ ᱱᱟᱦᱟᱜ ᱱᱚᱣᱟ᱾ ᱯᱞᱮᱭᱟᱨ ᱠᱚ ᱜᱚᱰᱟ ᱠᱷᱚᱱ ᱟᱞᱚᱯᱮ ᱚᱰᱚᱠᱚᱜᱼᱟ᱾ ᱯᱞᱮᱭᱟᱨ ᱜᱚᱰᱟ ᱠᱷᱚᱱ ᱟᱞᱚᱯᱮ ᱚᱰᱚᱠᱚᱜᱼᱟ᱾ ᱟᱞᱚᱯᱮ ᱪᱟᱞᱟᱜᱼᱟ᱾ ᱯᱞᱮᱭᱟᱨ ᱡᱟᱦᱟᱸ ᱱᱩᱠᱩ ᱧᱮᱞ ᱠᱚᱢᱟ ᱛᱟᱵᱚ, ᱱᱩᱠᱩ ᱠᱚ ᱫᱟᱲᱮ ᱩᱛᱟᱹᱨ ᱮᱱᱟ, ᱟᱵᱚ ᱛᱤᱨᱤᱝ ᱵᱞᱚᱠ ᱨᱮᱱ ᱠᱟᱱᱟ ᱠᱚ ᱱᱩᱠᱩ᱾ ᱟᱹᱰᱤ ᱠᱚᱲᱟ ᱠᱚ ᱮᱱᱮᱡ ᱠᱮᱜᱼᱟ ᱵᱟᱪᱮ᱾ ᱛᱚ ᱪᱮᱫ ᱞᱮᱠᱟ ᱵᱩᱡᱷᱟᱹᱜ ᱠᱟᱱᱟ ᱜᱚᱢᱠᱮ? ᱫᱟᱲᱮᱱᱟ ᱵᱚ ᱟᱵᱚ ᱢᱟ᱾ ᱦᱮᱸ? ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮ, ᱦᱮᱸ? ᱡᱟᱦᱳ, ᱢᱟᱱᱮ 2 ᱜᱳᱞ ᱛᱮ ᱱᱟᱦᱟᱜ ᱵᱚ ᱫᱟᱲᱮᱭᱮᱱᱟ᱾ ᱤᱧ ᱞᱟᱹᱜᱤᱫ ᱫᱚ ᱟᱹᱰᱤ ᱤᱭᱟᱹ ᱜᱮᱭᱟ ᱱᱟᱦᱟᱜ, ᱥᱟᱹᱜᱩᱱ ᱫᱤᱱ ᱠᱟᱱ ᱜᱮᱭᱟ᱾ ᱪᱤᱠᱟᱹᱛᱮ ᱟᱹᱰᱤ 95, 96 ᱨᱮ ᱱᱚᱰᱮ ᱡᱚᱭᱯᱟᱞ ᱥᱴᱮᱰᱤᱭᱟᱢ ᱠᱞᱟᱵᱽ ᱧᱩᱛᱩᱢ ᱛᱮᱞᱮ ᱦᱮᱡ ᱞᱮᱱᱟ᱾ ᱵᱟᱨ ᱯᱮ ᱥᱮᱨᱢᱟ ᱱᱚᱰᱮ ᱞᱮ ᱪᱟᱢᱯᱤᱭᱟᱱ ᱞᱮᱱᱟ᱾ ᱠᱚᱱᱴᱤᱱᱤᱭᱩ᱾ ᱠᱚᱱᱴᱤᱱᱤᱭᱩ, ᱦᱮᱸ? ᱦᱳᱭ᱾ ᱟᱨ ᱤᱱᱟᱹ ᱯᱚᱨᱮ ᱱᱤᱭᱟᱹ 40 ᱯᱞᱟᱥ ᱨᱮ 24-25 ᱥᱟᱞ ᱵᱟᱫ ᱱᱤᱛᱚᱜ ᱟᱨᱦᱚᱸ ᱱᱤᱛᱚᱜ ᱱᱚᱣᱟ ᱜᱨᱟᱣᱩᱱᱰ ᱨᱮ ᱦᱮᱡ ᱠᱟᱛᱮ ᱟᱨᱦᱚᱸ ᱯᱷᱟᱭᱱᱟᱞ ᱤᱫᱤᱭᱟ᱾ ᱟᱨ ᱚᱱᱠᱟ ᱱᱚᱣᱟ ᱵᱚᱨᱥᱚ ᱚᱠᱟ ᱠᱚᱨᱮ ᱚᱱᱠᱟ ᱱᱟᱦᱟᱜ ᱪᱟᱢᱯᱤᱭᱟᱱ ᱵᱟᱲᱟ ᱞᱮᱱᱟ, ᱚᱱᱠᱟ ᱠᱷᱮᱞ ᱵᱟᱲᱟ ᱦᱩᱭ ᱞᱮᱱᱟ ᱪᱮ ᱵᱟᱝ ᱜᱮ? ᱦᱚᱸ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱠᱤᱱ ᱞᱟᱹᱭ ᱠᱮᱜᱼᱟ ᱛᱟᱵᱚᱱ, ᱪᱟᱢᱯᱤᱭᱟᱱ ᱴᱤᱢ ᱠᱟᱱ ᱜᱮᱭᱟ ᱠᱚ ᱟᱵᱚ ᱱᱩᱠᱩ ᱛᱤᱨᱤᱝ ᱵᱞᱚᱠ ᱯᱞᱮᱭᱟᱨ᱾ ᱦᱮᱸ? ᱦᱳᱭ, ᱦᱳᱭ, ᱦᱳᱭ᱾ ᱦᱮᱸ? ᱱᱩᱠᱩ ᱯᱞᱮᱭᱟᱨ ᱠᱟᱱᱟ ᱠᱚ, ᱧᱮᱞ ᱧᱚᱜ ᱠᱚᱢᱟ ᱛᱟᱵᱚᱱ᱾ ᱞᱟᱭᱤᱵᱷ ᱪᱟᱹᱞᱩ ᱟᱠᱟᱱᱟ᱾ ᱟᱹᱰᱤ ᱵᱮᱥ ᱠᱚ ᱠᱚᱨᱟᱣ ᱞᱮᱫ ᱱᱮᱥ᱾ ᱦᱮᱸ᱾ ᱟᱹᱰᱤ ᱵᱮᱥ ᱵᱮᱥ ᱡᱚᱛᱚ ᱢᱟᱱᱮ ᱡᱟᱦᱟᱸᱭ ᱠᱚ ᱪᱟᱞᱟᱜ ᱠᱟᱱᱟ᱾ ᱱᱮᱥ ᱛᱟᱵᱚᱱ ᱩᱱᱟᱹᱜ ᱪᱮᱦᱨᱟ ᱠᱚ ᱮᱱᱮᱡ ᱠᱮᱜᱼᱟ ᱡᱟᱢᱯᱟᱲᱟ ᱨᱮ, ᱱᱤᱛᱚᱜ ᱢᱟᱱᱮ ᱵᱟᱨ ᱜᱳᱞ ᱛᱮᱠᱚ ᱫᱟᱲᱮᱭᱮᱱᱟ᱾ ᱟᱯᱮ ᱯᱮ ᱴᱷᱤᱠᱟᱹ ᱫᱟᱲᱮᱭᱟᱜ ᱠᱟᱱᱟ ᱛᱚ? ᱢᱟᱱᱮ ᱜᱳᱞ ᱜᱚᱯᱚᱞ ᱠᱟᱛᱮ ᱠᱚ ᱫᱟᱲᱮ, ᱢᱟᱱᱮ ᱯᱮᱱᱟᱞᱴᱤ ᱠᱚ ᱵᱟᱠᱚ ᱥᱮᱴᱮᱨ ᱞᱮᱱᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ᱾ ᱦᱮᱸ, ᱜᱳᱞ ᱛᱮᱜᱮ ᱵᱟᱪᱮ᱾ ᱟᱹᱰᱤ ᱛᱟᱜᱽᱲᱟ ᱴᱤᱢ ᱠᱟᱱᱟ ᱠᱚ ᱛᱟᱵᱚᱱ᱾ ᱱᱩᱭᱟᱜ ᱯᱟᱨᱯᱷᱚᱨᱢᱮᱱᱥ ᱛᱮᱜᱮ ᱱᱩᱭᱟᱜ ᱥᱴᱳᱨ ᱫᱚ ᱚᱱᱟ ᱦᱤᱥᱟᱹᱵ ᱛᱮ ᱤᱭᱟᱹ ᱚᱱᱟ᱾ ᱟᱨ ᱪᱮᱫ ᱞᱮᱠᱟ, ᱢᱟ ᱞᱟᱹᱭ ᱧᱚᱜ ᱵᱤᱱ ᱟᱹᱵᱤᱱ ᱦᱚᱸ᱾ ᱥᱟᱡᱟᱣ ᱥᱟᱯᱲᱟᱣ ᱠᱚ ᱪᱮᱫ ᱞᱮᱠᱟ ᱱᱚᱣᱟ ᱵᱟᱠᱷᱨᱟ ᱠᱚ? ᱱᱩᱭᱟᱜ ᱥᱟᱡᱟᱣ ᱥᱟᱯᱲᱟᱣ ᱠᱚ ᱡᱚᱛᱚ᱾ ᱡᱚᱛᱚ 48 ᱤᱭᱟᱨᱥ ᱠᱚᱲᱟ ᱠᱚᱞᱮ ᱮᱱᱮᱡ ᱠᱟᱱᱟ ᱡᱚᱛᱚ᱾ ᱟᱹᱰᱤ ᱵᱮᱥ ᱯᱟᱨᱯᱷᱚᱨᱢᱮᱱᱥ, ᱢᱟᱱᱮ ᱡᱚᱛᱚ ᱢᱟᱲᱟᱝ ᱫᱚᱞᱮ ᱮᱱᱮᱡ ᱠᱟᱱ ᱛᱟᱦᱮᱸᱫ ᱠᱚᱲᱟ ᱡᱚᱦᱚᱜ ᱫᱚ ᱱᱚᱣᱟ ᱜᱚᱰᱟ ᱨᱮᱫᱚ ᱟᱹᱰᱤ ᱡᱚᱛᱚ ᱫᱷᱟᱣ ᱯᱨᱟᱭᱤᱡᱽ ᱤᱫᱤ ᱠᱟᱛᱮ ᱞᱮ ᱮᱱᱮᱡ ᱠᱟᱱ ᱛᱟᱦᱮᱸᱫ᱾ ᱢᱟᱲᱟᱝ ᱫᱚ ᱡᱷᱟᱲᱠᱷᱚᱸᱰ ᱠᱷᱚᱱ ᱞᱮ ᱮᱱᱮᱡ ᱠᱟᱱ ᱛᱟᱦᱮᱸᱫ᱾ ᱟᱪᱪᱷᱟ᱾ ᱱᱟᱰᱮ ᱠᱷᱚᱱ ᱯᱚᱸᱰᱮ ᱦᱟᱥᱟ ᱠᱷᱚᱱ ᱞᱮ ᱮᱱᱮᱡ ᱟᱠᱟᱫᱼᱟ, ᱜᱟᱹᱭᱛᱟᱹᱞᱤ ᱠᱷᱚᱱ ᱞᱮ ᱮᱱᱮᱡ ᱟᱠᱟᱫᱼᱟ, ᱚᱱᱠᱟ ᱠᱚᱨᱚᱱᱰᱤ ᱠᱷᱚᱱ ᱞᱮ ᱮᱱᱮᱡ ᱟᱠᱟᱫᱼᱟ᱾ ᱟᱨ ᱱᱤᱛᱚᱜ ᱚᱱᱠᱟ ᱡᱚᱛᱚ ᱨᱤᱴᱟᱭᱟᱨᱢᱮᱱᱴ ᱞᱮᱠᱟ ᱯᱞᱮᱭᱟᱨ ᱠᱚ ᱱᱚᱣᱟ ᱴᱤᱢ ᱤᱱᱰᱤᱭᱟ ᱠᱷᱚᱱ ᱫᱚᱞᱮ ᱮᱱᱮᱡ ᱠᱟᱱᱟ᱾ ᱟᱪᱪᱷᱟ᱾ ᱱᱤᱛᱚᱝ ᱫᱚ ᱰᱚᱠᱴᱚᱨ ᱮ ᱠᱚᱨᱟᱣᱮᱫᱼᱟ᱾ ᱰᱚᱠᱴᱚᱨ ᱠᱟᱱᱟ ᱱᱟᱜ ᱛᱟᱵᱚᱱ, ᱪᱤᱱᱦᱟᱹᱣ ᱧᱚᱜ ᱠᱟᱭ ᱢᱟ, ᱱᱩᱠᱤᱱ ᱫᱚ ᱱᱟᱜ ᱞᱟᱹᱭ ᱧᱚᱜ ᱟᱠᱚ ᱵᱤᱱ ᱤᱭᱟᱹ ᱠᱚ, ᱟᱹᱛᱩ ᱫᱤᱥᱚᱢ ᱠᱚ ᱱᱟᱜ᱾ ᱟᱹᱛᱩ ᱫᱚ ᱰᱟᱞᱟ᱾ ᱦᱳᱭ᱾ ᱟᱨ ᱟᱹᱞᱤᱧ ᱫᱚ ᱤᱱᱠᱟᱹ ᱦᱚᱲ ᱠᱚᱞᱤᱧ ᱪᱤᱠᱤᱛᱥᱟ ᱵᱟᱲᱟᱭᱮᱫ ᱠᱚᱣᱟ᱾ ᱟᱹᱰᱤ ᱵᱮᱥ᱾ ᱢᱟᱱᱮ ᱦᱚᱲ ᱥᱮᱵᱟ ᱦᱚᱲ ᱠᱟᱱᱟ ᱠᱤᱱ ᱛᱟᱵᱚᱱ, ᱦᱳᱭ, ᱦᱚᱲ ᱥᱮᱵᱟ᱾ ᱚᱰᱚᱠ ᱠᱟᱛᱮ ᱱᱚᱰᱮ ᱵᱚᱞ ᱮᱱᱮᱡ ᱦᱚᱸᱞᱤᱧ ᱮᱴᱮᱱᱰ ᱫᱟᱲᱮᱭᱟᱜ ᱠᱟᱱᱟ᱾ ᱮᱴᱮᱱᱰ ᱫᱟᱲᱮᱭᱟᱜ ᱠᱟᱱᱟ᱾ ᱛᱤᱱᱟᱹᱜ ᱨᱟᱹᱥᱠᱟᱹ ᱦᱚᱲ ᱠᱟᱱᱟ ᱠᱤᱱ ᱠᱷᱟᱱ ᱴᱷᱤᱠᱟᱹᱭ ᱢᱮ, ᱡᱟᱦᱳ, ᱢᱟᱱᱮ ᱮᱡᱽ ᱛᱟᱵᱚᱱ 40 ᱯᱞᱟᱥ ᱦᱩᱭ ᱠᱟᱛᱮ ᱨᱮᱦᱚᱸ᱾ ᱟᱨ ᱟᱹᱞᱤᱧ ᱫᱚ ᱱᱚᱣᱟ ᱜᱚᱰᱟ ᱨᱮᱫᱚ ᱟᱹᱰᱤ ᱫᱷᱟᱣ ᱞᱤᱧ ᱮᱱᱮᱡ ᱟᱠᱟᱫᱟ᱾ ᱯᱟᱸᱪ ᱫᱷᱟᱣ ᱮᱱᱮᱡ ᱠᱟᱛᱮ ᱵᱚᱭᱚᱥ 44 ᱫᱷᱟᱹᱨᱤᱡ ᱫᱚ ᱠᱚᱲᱟ ᱞᱤᱧ ᱮᱱᱮᱡ ᱠᱟᱱ ᱛᱟᱦᱮᱸᱫ᱾ ᱟᱫᱚ ᱱᱤᱛᱚᱜ 48 ᱞᱮ ᱪᱟᱞᱟᱣ ᱤᱫᱤᱭᱮᱱᱟ᱾ ᱚᱱᱟ ᱦᱤᱥᱟᱹᱵ ᱛᱮ ᱱᱤᱛᱚᱜ ᱫᱚ 40 ᱯᱞᱟᱥ ᱨᱮᱞᱮ ᱮᱱᱮᱡ ᱤᱫᱤ ᱠᱟᱱᱟ᱾ ᱟᱪᱪᱷᱟ, ᱟᱨ ᱚᱱᱟ ᱨᱮᱜᱮ ᱞᱤᱧ ᱢᱩᱪᱟᱹᱫ ᱠᱮᱫᱟ᱾ ᱟᱪᱪᱷᱟ, ᱱᱚᱰᱮ ᱠᱷᱚᱱᱟᱜ ᱵᱤᱱ ᱠᱮᱪᱮᱫ ᱠᱮᱜᱼᱟ? ᱠᱮᱪᱮᱫ ᱠᱮᱜᱼᱟ᱾ ᱟᱪᱪᱷᱟ᱾ ᱟᱨᱦᱚᱸ ᱚᱱᱠᱟ ᱜᱮ ᱱᱟᱦᱟᱜ ᱞᱮ ᱮᱱᱮᱡ ᱜᱮᱭᱟ ᱱᱤᱛᱚᱜ ᱫᱚ᱾ ᱦᱳᱭ, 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 ᱴᱷᱤᱠ, ᱴᱷᱤᱠ, ᱴᱷᱤᱠ᱾ ᱦᱳᱭ, ᱦᱳᱭ, ᱴᱷᱤᱠ᱾ ᱱᱚᱜᱼᱚᱭ ᱱᱚᱝᱠᱟ ᱛᱟᱵᱚᱱ ᱞᱟᱹᱭ ᱵᱟᱲᱟ ᱧᱚᱜ ᱠᱮᱜᱼᱟ ᱠᱚ᱾ ᱟᱨ ᱱᱚᱜᱼᱚᱭ ᱱᱚᱛᱮ ᱨᱮ ᱱᱟᱦᱟᱜ ᱢᱮᱱᱟᱜ ᱠᱚᱣᱟ ᱱᱩᱠᱩ ᱪᱟᱢᱯᱤᱭᱚᱱ ᱴᱤᱢ ᱠᱚ, ᱱᱚᱛᱮ ᱨᱮ ᱧᱮᱞ ᱧᱚᱜ ᱠᱚᱢᱟ᱾ ᱟᱹᱰᱤ ᱟᱹᱰᱤ ᱥᱟᱨᱦᱟᱣ᱾ ᱨᱟᱱᱟᱨᱥ ᱟᱯ ᱠᱮᱯᱴᱮᱱ, ᱟᱹᱵᱤᱱ ᱞᱤᱧ ᱱᱮᱦᱚᱨ ᱵᱤᱱᱟ, ᱟᱹᱵᱤᱱ ᱦᱮᱡ ᱠᱟᱛᱮ ᱢᱳᱵᱟᱭᱤᱞ ᱮᱴᱟᱜᱟᱜ ᱦᱟᱛᱟᱣ ᱠᱮᱜᱼᱟ᱾ 40। 40। ᱪᱮᱫ ᱠᱟᱱᱟ? ᱵᱷᱤᱵᱳ ᱪᱮᱫ? ᱵᱷᱤᱵᱳ V40᱾ Vivo V40᱾ Team India, team captain, ᱟᱹᱵᱤᱱ ᱟᱹᱵᱤᱱᱟᱜ ᱯᱨᱟᱭᱤᱡᱽ ᱵᱤᱱ ᱤᱫᱤᱭᱟ᱾ ᱱᱮᱥᱟᱜ ᱪᱟᱢᱯᱤᱭᱟᱱ ᱴᱤᱢ ᱤᱱᱰᱤᱭᱟ ᱡᱟᱨᱢᱟᱱ᱾ ᱱᱚᱣᱟ ᱫᱚ ᱪᱟᱞᱟ ᱰᱮᱯᱩᱴᱤ ᱯᱨᱮᱥᱤᱰᱮᱱᱴ ᱵᱤᱡᱚᱭ ᱦᱮᱢᱵᱨᱚᱢ ᱛᱟᱹᱠᱤᱱ᱾ ᱴᱤᱢ ᱤᱱᱰᱤᱭᱟ ᱛᱟᱵᱚᱱ ᱫᱚ ᱥᱤᱨᱯᱟᱹ ᱠᱚ ᱮᱢ ᱪᱟᱞᱟᱜ ᱠᱟᱱᱟ᱾ 25,000 ᱴᱟᱠᱟ᱾ ᱟᱹᱰᱤ ᱟᱹᱰᱤ ᱥᱟᱨᱦᱟᱣ᱾ ᱱᱚᱣᱟ ᱴᱤᱢ ᱤᱱᱰᱤᱭᱟ ᱠᱮᱯᱴᱮᱱ ᱞᱤᱧ ᱱᱮᱦᱚᱨ ᱠᱤᱱᱟ ᱠᱤᱱ ᱢᱤᱫ ᱵᱟᱨ ᱯᱚᱫ ᱠᱟᱛᱷᱟ ᱨᱚᱲ ᱦᱚᱴᱚ ᱠᱟᱜ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱨ ᱯᱨᱟᱭᱤᱡᱽ ᱫᱚ ᱱᱟᱜ ᱛᱟᱵᱚᱱ ᱛᱟᱦᱮᱸ ᱞᱮᱱᱟ ᱛᱟᱵᱚᱱ 25,000 ᱴᱟᱠᱟ᱾ ᱮᱛᱚᱦᱚᱵ ᱯᱨᱟᱭᱤᱡᱽ ᱞᱮᱠᱟᱛᱮ ᱪᱟᱢᱯᱤᱭᱟᱱ ᱴᱤᱢ ᱱᱩᱠᱩ ᱟᱵᱚ ᱴᱤᱢ ᱤᱱᱰᱤᱭᱟ, ᱱᱩᱠᱩ ᱛᱤᱨᱤᱝ ᱵᱞᱚᱠ ᱨᱮᱱ ᱠᱚᱲᱟ ᱪᱟᱢᱯᱤᱭᱟᱱ ᱟᱠᱟᱱᱟ ᱠᱚ᱾ ᱦᱮᱞᱳ, ᱦᱮᱞᱳ᱾ ᱱᱤᱭᱟᱹ 2024 ᱨᱮᱭᱟᱜ 40 ᱯᱞᱟᱥ ᱨᱮ ᱡᱟᱦᱟᱸ ᱜᱮ ᱟᱵᱚᱣᱟᱜ ᱮᱱᱮᱡ ᱛᱟᱦᱮᱸ ᱠᱟᱱᱟ, ᱚᱱᱟ ᱦᱤᱥᱟᱹᱵ ᱛᱮ ᱟᱞᱮ ᱵᱮᱥᱴ ᱚᱯᱷ the tournament ᱨᱮ ᱯᱞᱮᱭᱟᱨ ᱞᱮ ᱵᱟᱪᱷᱟᱣ ᱠᱚᱣᱟ᱾ Tiger player of the tournament Rupa ᱯᱚᱛᱮ, ᱟᱹᱵᱤᱱ ᱵᱤᱱ ᱦᱤᱡᱩᱜᱼᱟ, ᱟᱹᱵᱤᱱᱟᱜ ᱵᱮᱥᱴ ᱚᱯᱷ the team ᱨᱤᱱ ᱡᱟᱦᱟᱸ ᱜᱮ ᱟᱹᱵᱤᱱ ᱵᱤᱱ ᱯᱟᱨᱴᱤᱥᱤᱯᱮᱴ ᱠᱚ, ᱚᱱᱟ ᱵᱷᱤᱛᱤᱨ ᱨᱮ ᱟᱹᱵᱤᱱ ᱵᱤᱱ ᱵᱮᱥᱴ ᱯᱞᱮᱭᱟᱨ ᱵᱤᱱ ᱛᱟᱦᱮᱸ ᱫᱟᱲᱮᱭᱟᱜ ᱠᱟᱱᱟ᱾ ᱟᱹᱵᱤᱱ ᱵᱤᱱ ᱦᱤᱡᱩᱜᱼᱟ᱾ ᱱᱩᱠᱤᱱ ᱫᱚ ᱱᱟᱜ ᱛᱟᱵᱚᱱ tiger player of the tournament ᱞᱮᱠᱟᱛᱮ ᱱᱟᱜ ᱚᱱᱟ ᱴᱨᱚᱯᱷᱤ ᱱᱟᱜ ᱠᱚ ᱮᱢ ᱪᱟᱞᱟᱜ ᱠᱟᱱᱟ ᱛᱟᱵᱚᱱ᱾ ᱧᱮᱞ ᱧᱚᱜ ᱢᱟ, tiger player of the tournament ᱞᱮᱠᱟᱛᱮ᱾ ᱱᱚᱣᱟ ᱥᱤᱨᱯᱟᱹ ᱫᱚ ᱵᱮᱥᱴ ᱯᱞᱮᱭᱟᱨ ᱠᱤᱱ ᱧᱟᱢ ᱟᱠᱟᱫ 1000 ᱴᱟᱠᱟ᱾ 1000 ᱴᱟᱠᱟ ᱱᱟᱜ ᱠᱚ ᱮᱢ ᱪᱟᱞᱟᱫ ᱠᱤᱱᱟ ᱛᱟᱵᱚᱱ, ᱟᱹᱰᱤ ᱨᱟᱹᱥᱠᱟᱹ ᱨᱮᱱᱟᱜ ᱠᱟᱛᱷᱟ᱾ Tiger player of the tournament, ᱱᱚᱣᱟ ᱡᱷᱟᱹᱨᱤᱴᱟᱺᱰᱤ ᱯᱷᱤᱞᱰ, ᱱᱚᱣᱟ 2024 40 ᱯᱞᱟᱥ ᱤᱭᱟᱨ ᱯᱷᱩᱴᱵᱚᱞ ᱴᱩᱨᱱᱟᱢᱮᱱᱴ, 1000 ᱴᱟᱠᱟ ᱥᱟᱶᱛᱮ ᱴᱨᱚᱯᱷᱤ ᱱᱟᱜ ᱠᱚ ᱮᱢ ᱪᱟᱞᱟᱫ ᱠᱤᱱᱟ ᱟᱵᱚ ᱱᱩᱠᱩ ᱛᱤᱨᱤᱝ ᱵᱞᱚᱠ ᱴᱤᱢ, ᱴᱤᱢ ᱤᱱᱰᱤᱭᱟ᱾ ᱟᱹᱰᱤ ᱟᱹᱰᱤ ᱥᱟᱨᱦᱟᱣ᱾ ᱦᱚᱸ, ᱯᱷᱟᱥᱴ ᱵᱚᱞ, ᱯᱷᱟᱥᱴ ᱵᱚᱞ ᱨᱮᱭᱟᱜ ᱥᱤᱨᱯᱟᱹ ᱦᱚᱸ ᱱᱚᱰᱮ ᱢᱮᱱᱟᱜᱼᱟ᱾ ᱟᱞᱮ ᱠᱚᱢᱤᱴᱤ ᱠᱷᱚᱱ ᱟᱹᱰᱤ ᱟᱹᱰᱤ ᱥᱟᱨᱦᱟᱣ᱾ ᱛᱚ ᱩᱱᱠᱤᱱ, ᱦᱮᱞᱳ, ᱦᱮᱞᱳ᱾ ᱦᱮᱸ, ᱛᱮᱦᱮᱧ ᱱᱚᱣᱟ 40 ᱯᱞᱟᱥ ᱨᱮ ᱡᱟᱦᱟᱸ ᱜᱮ ᱯᱷᱟᱭᱱᱟᱞ ᱪᱟᱢᱯᱤᱭᱟᱱ, ᱡᱟᱦᱟᱸ ᱯᱷᱟᱥᱴ ᱥᱠᱚᱨᱟᱨ ᱨᱩᱯᱟᱯᱩᱨ ᱜᱚᱢᱠᱮ ᱡᱟᱦᱟᱸ ᱨᱮ ᱢᱮᱱᱟᱜ ᱵᱤᱱᱟ, ᱟᱹᱵᱤᱱᱟᱜ ᱯᱷᱟᱥᱴ ᱵᱚᱞ ᱨᱮᱭᱟᱜ ᱯᱨᱟᱭᱤᱡᱽ ᱟᱨ ᱟᱹᱵᱤᱱ ᱤᱫᱤᱭᱟ᱾ ᱟᱹᱵᱤᱱᱟᱜ ᱢᱮᱱᱟᱜ ᱜᱮᱭᱟ, ᱚᱱᱟ ᱫᱚᱵᱚᱱ ᱦᱚᱨᱚᱵᱚᱨᱚᱜᱼᱟ᱾ ᱴᱟᱭᱜᱟᱨ ᱚᱯᱷ the tournament ᱧᱟᱢ ᱠᱟᱛᱮ ᱟᱨ ᱱᱚᱣᱟ ᱯᱷᱟᱭᱱᱟᱞ ᱢᱮᱪ ᱨᱮᱱᱟᱜ ᱛᱟᱵᱚᱱ, ᱢᱟᱱᱮ ᱯᱷᱟᱥᱴ ᱜᱳᱞ, ᱱᱚᱣᱟ ᱯᱷᱟᱭᱱᱟᱞ ᱢᱮᱪ ᱨᱮ ᱡᱟᱦᱟᱸ ᱦᱟᱸᱜ ᱛᱟᱵᱚᱱ ᱱᱩᱠᱤᱱ, ᱢᱟᱱᱮ ᱮᱛᱚᱦᱚᱵ ᱜᱳᱞ ᱞᱮᱠᱟᱛᱮ ᱠᱚ ᱮᱢ ᱪᱟᱞᱟᱠᱤᱱ ᱠᱟᱱᱟ ᱛᱟᱵᱚᱱ᱾ ᱯᱩᱭᱥᱟᱹ ᱜᱮ ᱱᱟᱜ ᱠᱚ ᱮᱢ ᱪᱟᱞᱟᱫ ᱠᱤᱱᱟ ᱛᱟᱵᱚᱱ᱾ ᱥᱤᱨᱯᱟᱹ ᱪᱟᱯᱟᱞ ᱟᱠᱷᱲᱟ ᱪᱟᱹᱞᱩ ᱟᱠᱟᱱᱟ᱾ ᱛᱚ ᱱᱮᱥ 2024 ᱨᱮᱱᱟᱜ ᱠᱷᱮᱞ ᱢᱩᱪᱟᱹᱫ ᱢᱟᱱᱟᱣ ᱠᱟᱛᱮ ᱟᱨ ᱱᱮᱥ 2024 ᱫᱚ ᱡᱟᱦᱟᱸ ᱛᱤᱱᱟᱹᱜ ᱯᱨᱳᱜᱨᱟᱢ ᱠᱚ ᱫᱚᱦᱚ ᱞᱮᱫᱟ, ᱱᱤᱛᱚᱜ ᱥᱟᱨᱮᱡ ᱟᱠᱟᱱᱟ᱾ ᱞᱟᱜᱽᱲᱮ ᱮᱱᱮᱡ ᱠᱚ ᱫᱩᱞᱟᱹᱲᱤᱭᱟᱹ ᱵᱚᱭᱦᱟ ᱢᱤᱥᱤ ᱠᱚ ᱥᱟᱶᱛᱮ ᱦᱚᱯᱚᱱ ᱮᱨᱟ ᱢᱤᱥᱨᱟ ᱠᱚ ᱵᱟᱹᱭ ᱠᱚ ᱞᱟᱹᱭ ᱠᱚᱞᱮ ᱫᱚᱦᱚ ᱯᱮᱭᱟ᱾ Hello, check. Hello, hello. ᱟᱨ ᱱᱤᱛᱚᱜ ᱫᱚ ᱱᱚᱣᱟ 40+ ᱯᱷᱩᱴᱵᱚᱞ ᱴᱩᱨᱱᱟᱢᱮᱱᱴ ᱪᱟᱵᱟ ᱥᱟᱶ ᱛᱮᱜᱮ ᱱᱤᱛᱚᱜ ᱱᱟᱜ ᱞᱟᱜᱽᱲᱮ ᱮᱱᱮᱡ ᱦᱮᱯᱨᱟᱣ ᱱᱟᱜ ᱛᱟᱵᱚᱱ ᱦᱩᱭ ᱥᱟᱹᱛᱚᱜᱼᱟ᱾ ᱟᱹᱰᱤ ᱨᱟᱹᱥᱠᱟᱹ ᱜᱮ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱤᱛᱚᱜ ᱱᱟᱜ ᱞᱟᱜᱽᱲᱮ ᱮᱱᱮᱡ ᱦᱩᱭ ᱥᱟᱹᱛᱚᱜᱼᱟ ᱛᱟᱵᱚᱱ᱾ ᱱᱚᱰᱮ ᱢᱟᱹᱫᱟᱹᱲᱤᱭᱟᱹ ᱠᱚ ᱦᱚᱛᱮ ᱛᱮ ᱛᱟᱵᱚᱱ, ᱢᱟᱹᱫᱟᱹᱲᱤᱭᱟᱹ ᱠᱚᱫᱚ ᱠᱚ ᱦᱮᱡ ᱥᱮᱴᱮᱨ ᱩᱛᱟᱹᱨ ᱟᱠᱟᱱᱟ᱾ ᱟᱨ ᱱᱟᱛᱮ ᱨᱮ ᱢᱮᱱᱟᱜ ᱟᱠᱟᱫ ᱠᱚᱣᱟ, ᱚᱱᱛᱮ ᱦᱚᱸᱧ ᱤᱫᱤ ᱧᱚᱜ ᱵᱚᱱᱟ ᱛᱟᱵᱚᱱ, ᱱᱚᱣᱟ ᱧᱮᱞ ᱧᱚᱜ ᱠᱚᱢᱟ᱾ ᱢᱟᱹᱫᱟᱹᱲᱤᱭᱟᱹ ᱠᱚ ᱱᱟᱜ ᱠᱚ ᱦᱮᱡ ᱟᱠᱟᱱᱟ ᱯᱩᱠᱷᱩᱨᱤᱭᱟᱹ ᱠᱷᱚᱱ᱾ ᱛᱟᱞᱟ ᱜᱚᱲᱟ ᱨᱮ ᱡᱟᱦᱟᱸ ᱛᱤᱱᱟᱹᱜ ᱵᱚᱭᱦᱟ ᱠᱚ ᱢᱮᱱᱟᱜ ᱵᱚᱱᱟ, ᱱᱟᱥᱮᱱᱟᱜ ᱵᱚᱱ ᱥᱟᱭᱤᱰᱚᱜᱼᱟ, ᱪᱮᱠᱟᱛᱮ ᱱᱤᱛᱚᱜ ᱞᱟᱜᱽᱲᱮ ᱮᱱᱮᱡ ᱮᱛᱚᱦᱚᱵᱚᱜᱼᱟ᱾ ᱚᱱᱟ ᱦᱤᱥᱟᱹᱵ ᱛᱮ ᱥᱟᱱᱟᱢ ᱵᱚᱭᱦᱟ ᱠᱚ ᱧᱮᱞ ᱧᱚᱜ ᱠᱚᱢᱟ, ᱱᱩᱠᱩ ᱢᱟᱹᱫᱟᱹᱲᱤᱭᱟᱹ ᱠᱚᱫᱚ ᱦᱟᱸᱜ ᱯᱩᱠᱷᱩᱨᱤᱭᱟᱹ ᱨᱮᱱ ᱠᱟᱱᱟ ᱠᱚ᱾ ᱱᱚᱜᱼᱚᱭ ᱱᱚᱝᱠᱟ ᱟᱹᱰᱤ ᱱᱟᱯᱟᱭ ᱥᱟᱡᱟᱣ ᱠᱟᱛᱮ ᱜᱮ ᱱᱤᱛᱚᱜ ᱠᱚ ᱥᱮᱴᱮᱨ ᱟᱠᱟᱱᱟ ᱱᱚᱰᱮ᱾ ᱱᱤᱛᱚᱜ ᱛᱩᱢᱫᱟᱜ ᱴᱟᱢᱟᱠ ᱛᱮ ᱱᱤᱛᱚᱜ ᱞᱟᱜᱽᱲᱮ ᱮᱱᱮᱡ ᱢᱮᱱᱟᱜ ᱟᱠᱟᱫ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱱᱤᱛᱚᱜ ᱫᱚ ᱞᱟᱜᱽᱲᱮ ᱮᱱᱮᱡ ᱦᱮᱯᱨᱟᱣ ᱥᱴᱟᱨᱴᱚᱜ ᱞᱟᱹᱜᱤᱫ, ᱚᱱᱟ ᱦᱤᱥᱟᱹᱵ ᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱟᱹᱰᱤ ᱞᱟᱜᱮ ᱱᱚᱣᱟ ᱥᱴᱮᱡ ᱥᱮᱫ ᱜᱮᱯᱮ ᱦᱤᱡᱩᱜᱼᱟ᱾ ᱦᱮᱸ? ᱦᱮᱞᱳ, ᱦᱚᱸ᱾ ᱦᱚᱸ, ᱦᱮᱞᱳ᱾ ᱦᱚᱸ, ᱱᱤᱛᱚᱜ ᱫᱚ ᱠᱩᱲᱤ ᱢᱩᱱᱰᱤᱭᱟᱜ ᱡᱟᱭᱜᱟ ᱠᱟᱱᱟ᱾ ᱠᱩᱲᱤ ᱢᱩᱱᱰᱤᱭᱟᱜ ᱡᱟᱭᱜᱟ ᱠᱟᱱᱟ᱾ ᱱᱚᱣᱟ ᱨᱮᱫᱚ ᱥᱴᱮᱥᱚᱱ ᱨᱮ ᱦᱩᱭᱩᱜᱼᱟ᱾ ᱠᱩᱲᱤ ᱢᱩᱱᱰᱤ ᱠᱚ ᱞᱟᱜᱽᱲᱮ ᱮᱱᱮᱡ ᱦᱮᱯᱨᱟᱣ᱾ ᱢᱟ ᱨᱩ ᱧᱚᱜ ᱯᱮ᱾ ᱦᱤᱡᱩᱜ ᱯᱮ ᱛᱟᱵᱚᱱ, ᱡᱟᱦᱟᱸᱭ ᱠᱚ ᱥᱩᱨ ᱥᱩᱯᱩᱨ ᱠᱚᱨᱮ ᱢᱮᱱᱟᱜ ᱟᱠᱟᱫ ᱯᱮᱭᱟ, ᱡᱟᱦᱟᱸᱭ ᱠᱚ ᱞᱟᱭᱤᱵᱷ ᱯᱮ ᱧᱮᱞᱮᱜᱼᱟ, ᱞᱚᱜᱮ ᱥᱮᱴᱮᱨᱚᱜ ᱢᱟ ᱱᱤᱛᱚᱜ᱾ ᱠᱟᱪᱟ ᱠᱚ ᱥᱟᱵ ᱠᱟᱛᱮ ᱥᱮᱴᱮᱨᱚᱜ ᱢᱟ, ᱠᱩᱲᱤ ᱵᱩᱦᱤᱱ ᱠᱚ ᱱᱤᱛᱚᱜ ᱥᱟᱹᱲᱤ ᱵᱟᱸᱫᱮ ᱠᱟᱛᱮ ᱥᱮᱴᱮᱨᱚᱜ ᱢᱟ ᱟᱹᱰᱤ ᱞᱚᱜᱮ᱾ ᱱᱤᱛᱚᱜ ᱱᱟᱜ 8ᱴᱟ 9ᱴᱟ ᱫᱷᱟᱹᱵᱤᱡ ᱱᱤᱛᱚᱜ ᱮᱱᱮᱡ ᱮ ᱪᱟᱹᱞᱩ ᱠᱚᱜᱼᱟ ᱛᱩᱢᱫᱟᱜ ᱴᱟᱢᱟᱠ ᱠᱟᱛᱮ ᱱᱤᱛᱚᱜ ᱱᱚᱣᱟ ᱡᱷᱟᱹᱨᱤ ᱴᱟᱺᱰᱤ ᱯᱷᱤᱞᱰ ᱨᱮᱜᱮ᱾ ᱟᱨ ᱯᱨᱟᱭᱤᱡᱽ ᱦᱚᱸ ᱢᱮᱱᱟᱜ ᱟᱠᱟᱫ ᱜᱮᱭᱟ, ᱚᱱᱠᱟᱱᱟᱜ ᱠᱚᱢᱤᱴᱤ ᱠᱷᱚᱱᱟᱜ ᱠᱚ ᱞᱟᱹᱭ ᱦᱚᱪᱚ ᱟᱠᱟᱫᱼᱟ᱾ ᱤᱱᱟᱹᱜ ᱜᱮ᱾ ᱠᱩᱲᱤ ᱵᱷᱳᱴ ᱠᱚ ᱟᱯᱮ ᱞᱟᱹᱜᱤᱫ ᱟᱹᱰᱤ ᱢᱟᱨᱟᱝ ᱚᱯᱷᱟᱨ ᱢᱮᱱᱟᱜᱼᱟ᱾ ᱛᱮᱦᱮᱧ ᱟᱞᱮ JBC Junior Boys Club ᱵᱮᱞᱯᱮᱱᱰᱤ ᱵᱷᱤᱛᱨᱟᱢᱩᱞᱟ ᱠᱞᱟᱵᱽ ᱦᱚᱛᱮᱛᱮ ᱠᱩᱲᱤ ᱯᱩᱨᱟᱹ ᱱᱤᱛᱚᱜ ᱛᱟᱲᱟᱛᱟᱲᱤ ᱛᱟᱵᱚᱱ ᱪᱟᱹᱞᱩ ᱩᱛᱟᱹᱨ ᱟᱠᱟᱱᱟ᱾ ᱥᱮᱴᱮᱨᱚᱜ ᱢᱟ, ᱡᱟᱦᱟᱸᱭ ᱜᱮ ᱥᱩᱨ ᱥᱩᱯᱩᱨ ᱠᱚᱨᱮ ᱢᱮᱱᱟᱜ ᱵᱚᱱᱟ, ᱞᱟᱭᱤᱵᱷ ᱵᱷᱤᱰᱤᱭᱳ ᱯᱮ ᱧᱮᱞᱮᱫ ᱠᱷᱟᱱ ᱦᱮᱡ ᱩᱛᱟᱹᱨᱚᱜ ᱢᱟ᱾ ᱟᱨ ᱠᱩᱲᱤ ᱵᱩᱭᱤᱱ ᱠᱚ ᱦᱮᱡ ᱩᱛᱟᱹᱨᱚᱜ ᱠᱟᱱᱟ ᱛᱟᱵᱚᱱ᱾ ᱱᱩᱠᱤᱱ ᱜᱚᱢᱠᱮ ᱯᱩᱨᱟᱹ ᱨᱟᱹᱥᱠᱟᱹ ᱨᱮ ᱢᱮᱱᱟᱜ ᱠᱤᱱᱟ ᱱᱤᱛᱚᱜ, ᱯᱩᱨᱟᱹ ᱤᱱᱡᱚᱭ ᱨᱮ ᱢᱮᱱᱟᱜ ᱠᱚᱣᱟ ᱛᱟᱵᱚᱱ᱾ ᱟᱨ ᱱᱚᱜᱼᱚ ᱱᱚᱝᱠᱟ ᱠᱩᱲᱤ ᱵᱩᱭᱤᱱ ᱠᱚ ᱫᱚ ᱠᱚ ᱥᱮᱴᱮᱨ ᱩᱛᱟᱹᱨ ᱟᱠᱟᱱᱟ᱾ ᱱᱚᱜᱼᱚ ᱱᱚᱝᱠᱟ ᱧᱮᱞ ᱧᱚᱜ ᱠᱚᱢᱟ ᱮᱱᱮᱡ ᱵᱟᱠᱷᱨᱟ ᱛᱮ, ᱛᱩᱢᱫᱟᱜ ᱴᱟᱢᱟᱠ ᱮᱱᱮᱡ᱾ ᱟᱨ ᱠᱚ ᱦᱤᱡᱩᱜ ᱠᱟᱱᱟ, ᱧᱮᱞ ᱧᱚᱜ ᱠᱚᱢᱟ᱾ ᱪᱮᱫ ᱞᱮᱠᱟ? ᱧᱮᱞ ᱧᱚᱜ ᱠᱚᱢᱟ ᱯᱩᱨᱟᱹ ᱥᱮᱴᱮᱨ ᱩᱛᱟᱹᱨᱚᱜ ᱠᱟᱱᱟ ᱠᱚ ᱯᱩᱨᱟᱹ ᱱᱤᱛᱚᱜ᱾ ᱜᱩᱨᱩᱭ ᱜᱩᱨᱩᱭ ᱩᱯᱤ ᱞᱮᱠᱟ ᱧᱮᱞ ᱠᱚᱢᱟ᱾ ᱟᱹᱰᱤ ᱥᱚᱠᱛᱚ ᱠᱚ ᱥᱮᱴᱮᱨᱚᱜ ᱠᱟᱱᱟ᱾ ᱥᱮᱴᱮᱨᱚᱜ ᱢᱟ ᱟᱹᱰᱤ ᱨᱟᱹᱥᱠᱟᱹ ᱵᱩᱡᱷᱟᱹᱜ ᱠᱟᱱᱟ ᱱᱤᱛᱚᱜ ᱱᱚᱰᱮ᱾ ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱟᱵᱚᱱ ᱪᱮᱫ ᱞᱮᱠᱟ ᱱᱤᱛᱚᱜ ᱠᱚ ᱦᱤᱡᱩᱜ ᱠᱟᱱᱟ᱾ ᱴᱮᱸᱰᱮ ᱩᱯᱤ ᱞᱮᱠᱟ ᱯᱩᱨᱟᱹ ᱱᱤᱛᱚᱜ ᱠᱚ ᱨᱮᱞᱟᱣ ᱦᱤᱡᱩᱜ ᱠᱟᱱᱟ ᱞᱟᱜᱽᱲᱮ ᱮᱱᱮᱡ ᱵᱟᱠᱷᱨᱟ ᱛᱮ, ᱧᱮᱧᱮᱞ ᱵᱟᱠᱷᱨᱟ ᱛᱮ᱾